ᱥᱟᱱᱟᱢ ᱠᱚᱜᱮ ᱞᱟᱥᱟᱬᱦᱮᱫ ᱜᱮ ᱡᱚᱦᱟᱨ᱾ ᱜᱟᱞᱚᱪᱤᱭᱟᱹ ᱤᱧ ᱜᱮ ᱫᱟᱥᱨᱚᱛᱷᱤ ᱢᱩᱨᱢᱩ᱾ ᱛᱮᱦᱮᱧ ᱥᱟᱱᱛᱟᱲ ᱥᱟᱶᱛᱟ ᱨᱮᱭᱟᱜ ᱡᱟᱹᱛᱤ ᱯᱟᱹᱨᱤᱥ ᱠᱟᱛᱷᱟ ᱵᱟᱵᱚᱫ ᱛᱮ ᱜᱟᱞᱚᱪᱟ᱾ ᱞᱟᱦᱟ ᱵᱷᱤᱰᱤᱭᱳ ᱨᱮ ᱛᱩᱨᱩᱭ ᱜᱚᱴᱟᱝ ᱡᱟᱹᱛᱤ ᱯᱟᱹᱨᱤᱥ ᱨᱮᱱᱟᱜ ᱪᱟᱸᱜᱟ ᱦᱟᱹᱴᱤᱧ ᱛᱷᱚᱠᱤᱧ ᱞᱟᱹᱭ ᱞᱮᱜᱼᱟ᱾ ᱥᱟᱱᱛᱟᱲ ᱥᱟᱶᱛᱟ ᱨᱮᱭᱟᱜ ᱡᱟᱹᱛᱤ ᱯᱟᱹᱨᱤᱥ 12 ᱜᱚᱴᱟᱝ ᱛᱷᱚᱠ ᱨᱮ ᱦᱟᱹᱴᱤᱧ ᱟᱠᱟᱱ ᱛᱟᱵᱚᱣᱟ᱾ ᱚᱱᱟ ᱠᱚ ᱢᱩᱫᱽᱨᱮ ᱢᱩᱨᱢᱩ, ᱦᱟᱸᱥᱫᱟ, ᱢᱟᱨᱰᱤ, ᱥᱚᱨᱮᱱ, ᱦᱮᱢᱵᱨᱚᱢ, ᱴᱩᱰᱩ, ᱠᱤᱥᱠᱩ, ᱵᱟᱥᱠᱮ, ᱵᱮᱥᱨᱟ, ᱪᱚᱬᱮ, ᱯᱟᱹᱣᱨᱤᱭᱟᱹ, ᱜᱚᱱᱰᱣᱟᱨ᱾ ᱱᱩᱠᱩ 12 ᱜᱚᱴᱟᱝ ᱡᱟᱹᱛᱤ ᱯᱟᱹᱨᱤᱥ ᱨᱮ ᱞᱟᱦᱟ ᱵᱷᱤᱰᱤᱭᱳ ᱨᱮ ᱟᱹᱞᱤᱧ ᱞᱤᱧ ᱜᱟᱞᱚᱪ ᱞᱮᱜᱼᱟ᱾ ᱢᱩᱨᱢᱩ, ᱦᱟᱸᱥᱫᱟ, ᱢᱟᱨᱰᱤ, ᱥᱚᱨᱮᱱ, ᱦᱮᱢᱵᱨᱚᱢ ᱟᱨ ᱴᱩᱰᱩ ᱡᱟᱹᱛᱤ ᱯᱟᱹᱨᱤᱥ ᱨᱤᱱ ᱦᱚᱲᱟᱜ ᱪᱟᱸᱜᱟ ᱦᱟᱹᱴᱤᱧ ᱟᱠᱟᱱᱟ ᱛᱤᱱᱟᱹᱝ ᱛᱷᱚᱠ ᱨᱮ, ᱚᱱᱟᱞᱤᱧ ᱞᱟᱹᱭ ᱞᱮᱫ ᱛᱟᱦᱮᱸᱫ ᱛᱟᱵᱚ᱾ ᱛᱮᱦᱮᱧ ᱤᱧᱤᱧ ᱞᱟᱹᱭ ᱟᱸᱡᱚᱢ ᱟᱵᱚᱱᱟ ᱠᱤᱥᱠᱩ, ᱵᱟᱥᱠᱮ, ᱵᱮᱥᱨᱟ, ᱪᱚᱬᱮ, ᱯᱟᱹᱣᱨᱤᱭᱟᱹ, ᱜᱚᱱᱰᱣᱟᱨ, ᱱᱩᱠᱩ ᱛᱤᱱᱟᱹᱝ ᱛᱷᱚᱠ ᱨᱮ ᱱᱩᱠᱩᱣᱟᱜ ᱡᱟᱹᱛᱤ ᱯᱟᱹᱨᱤᱥ ᱦᱟᱹᱴᱤᱧ ᱟᱠᱟᱱᱟ, ᱚᱱᱟ ᱵᱟᱵᱚᱫᱤᱧ ᱜᱟᱞᱚᱪᱟ᱾ ᱠᱤᱥᱠᱩ ᱡᱟᱹᱛᱤ ᱯᱟᱹᱨᱤᱥ ᱫᱚ ᱯᱩᱭᱞᱩ ᱨᱮ ᱡᱟᱹᱛ ᱠᱤᱥᱠᱩ, ᱫᱚᱥᱟᱨ ᱨᱮ ᱨᱟᱯᱟᱡᱽ ᱠᱤᱥᱠᱩ, ᱛᱮᱥᱟᱨ ᱨᱮ ᱥᱟᱢᱟᱱᱚᱢ ᱠᱤᱥᱠᱩ, ᱯᱩᱱ ᱨᱮ ᱠᱤᱥᱟᱹᱬ ᱠᱤᱥᱠᱩ, ᱢᱚᱬᱮ ᱨᱮ ᱥᱟᱫᱚᱢ ᱠᱤᱥᱠᱩ, ᱛᱩᱨᱩᱭ ᱨᱮ ᱠᱤᱠᱤᱨ ᱠᱤᱥᱠᱩ, ᱮᱭᱟᱭ ᱨᱮ ᱥᱟᱫᱟ ᱠᱤᱥᱠᱩ, ᱤᱨᱟᱹᱞ ᱨᱮ ᱛᱩᱲᱠᱩ ᱠᱤᱥᱠᱩ, ᱟᱨᱮ ᱨᱮ ᱵᱤᱱ ᱪᱟᱛᱚᱢ ᱠᱤᱥᱠᱩ, 10 ᱨᱮ ᱥᱚᱱᱟ ᱠᱤᱥᱠᱩ, 11 ᱨᱮ ᱦᱩᱨᱩᱲ ᱠᱤᱥᱠᱩ, 12 ᱨᱮ ᱠᱟᱰᱟ ᱠᱤᱥᱠᱩ, 13 ᱨᱮ ᱵᱤᱴᱚᱞ ᱠᱤᱥᱠᱩ, 14 ᱨᱮ ᱵᱚᱸᱜᱟ ᱪᱟᱛᱚᱢ ᱠᱤᱥᱠᱩ, 15 ᱨᱮ ᱠᱤᱭᱟᱹ ᱠᱤᱥᱠᱩ, 16 ᱨᱮ ᱦᱟᱺᱰᱤ ᱠᱤᱥᱠᱩ, 17 ᱨᱮ ᱜᱤᱫᱤ ᱠᱤᱥᱠᱩ᱾ ᱛᱮᱦᱮᱧ ᱵᱚᱱ ᱵᱟᱰᱟᱭ ᱠᱮᱜᱼᱟ, ᱠᱤᱥᱠᱩ ᱡᱟᱹᱛᱤ ᱯᱟᱹᱨᱤᱥ ᱦᱚᱲ ᱫᱚ 17 ᱜᱚᱴᱟᱝ ᱛᱷᱚᱠ ᱨᱮᱠᱚ ᱪᱟᱸᱜᱟ ᱦᱟᱹᱴᱤᱧ ᱟᱠᱟᱱᱟ᱾ ᱱᱤᱭᱟᱹ ᱛᱟᱭᱚᱢᱤᱧ ᱵᱟᱲᱟᱭ ᱦᱚᱪᱚ ᱵᱚᱱᱟ, ᱵᱟᱥᱠᱮ ᱯᱟᱹᱨᱤᱥ ᱨᱤᱱ ᱦᱚᱲ ᱫᱚ ᱛᱤᱱᱟᱹᱝ ᱛᱷᱚᱠ ᱨᱮᱠᱚ ᱪᱟᱸᱜᱟ ᱦᱟᱹᱴᱤᱧ ᱟᱠᱟᱱᱟ᱾ ᱡᱟᱹᱛ ᱵᱟᱥᱠᱮ, ᱢᱟᱨᱮ ᱵᱟᱥᱠᱮ, ᱦᱚᱞᱟ ᱵᱟᱥᱠᱮ, ᱢᱟᱡᱟᱱ ᱵᱟᱥᱠᱮ, ᱥᱤᱸᱜᱟᱹᱲ ᱵᱟᱥᱠᱮ, ᱢᱟᱹᱡᱷᱤ ᱠᱷᱤᱞᱤ ᱵᱟᱥᱠᱮ, ᱵᱷᱤᱸᱫᱟᱹᱲ ᱵᱟᱥᱠᱮ, ᱞᱟᱥᱮᱨ ᱵᱟᱥᱠᱮ, ᱵᱟᱹᱪᱷᱤ ᱵᱟᱥᱠᱮ, ᱥᱚᱱᱟ ᱵᱟᱥᱠᱮ, ᱥᱮᱛᱟᱜ ᱵᱟᱥᱠᱮ, ᱟᱹᱭᱩᱵ ᱵᱟᱥᱠᱮ, ᱛᱤᱠᱤᱱ ᱵᱟᱥᱠᱮ, ᱚᱲᱟᱜ ᱵᱟᱥᱠᱮ, ᱜᱚᱲᱟ ᱵᱟᱥᱠᱮ, ᱥᱟᱫᱟ ᱵᱟᱥᱠᱮ, ᱛᱩᱲᱠᱩ ᱵᱟᱥᱠᱮ, ᱜᱤᱫᱤ ᱵᱟᱥᱠᱮ, ᱠᱟᱰᱟ ᱵᱟᱥᱠᱮ, ᱱᱟᱭᱠᱮ ᱵᱟᱥᱠᱮ, ᱡᱩᱜᱤ ᱵᱟᱥᱠᱮ, ᱴᱤᱠᱟᱹ ᱵᱟᱥᱠᱮ᱾ ᱱᱩᱠᱩ ᱵᱟᱥᱠᱮ ᱡᱟᱹᱛᱤ ᱯᱟᱹᱨᱤᱥ ᱦᱚᱲ ᱫᱚ 22 ᱜᱚᱴᱟᱝ ᱛᱷᱚᱠ ᱨᱮ ᱪᱟᱸᱜᱟ ᱦᱟᱹᱴᱤᱧ ᱟᱠᱟᱱ ᱛᱟᱠᱚᱣᱟ᱾ ᱱᱤᱭᱟᱹ ᱛᱟᱭᱚᱢ ᱵᱚᱱ ᱵᱟᱲᱟᱭᱟ ᱵᱮᱥᱨᱟ ᱦᱚᱲ ᱠᱚᱣᱟᱜ ᱡᱟᱹᱛᱤ ᱯᱟᱹᱨᱤᱥ ᱫᱚ ᱛᱤᱱᱟᱹᱝ ᱛᱷᱚᱠ ᱨᱮ ᱪᱟᱸᱜᱟ ᱦᱟᱹᱴᱤᱧ ᱟᱠᱟᱱ ᱛᱟᱠᱚᱣᱟ᱾ ᱡᱟᱹᱛ ᱵᱮᱥᱨᱟ, ᱵᱟᱭᱟᱨ ᱵᱮᱥᱨᱟ, ᱥᱟᱸᱜᱮ ᱵᱮᱥᱨᱟ, ᱠᱟᱹᱰᱤ ᱵᱮᱥᱨᱟ, ᱜᱤᱫᱤ ᱵᱮᱥᱨᱟ, ᱵᱷᱤᱸᱫᱟᱹᱲ ᱵᱮᱥᱨᱟ, ᱴᱟᱰᱟ ᱵᱮᱥᱨᱟ, ᱠᱟᱹᱦᱩ ᱵᱮᱥᱨᱟ, ᱜᱚᱲᱟ ᱵᱮᱥᱨᱟ, ᱦᱟᱺᱰᱤ ᱵᱮᱥᱨᱟ, ᱵᱚᱸᱜᱟ ᱪᱟᱛᱚᱢ ᱵᱮᱥᱨᱟ, ᱥᱤᱸᱜᱟᱹᱲ ᱵᱮᱥᱨᱟ, ᱪᱟᱨᱮᱡ ᱵᱮᱥᱨᱟ, ᱥᱟᱫᱟ ᱵᱮᱥᱨᱟ, ᱵᱚᱸᱜᱟ ᱵᱮᱥᱨᱟ, ᱡᱩᱜᱤ ᱵᱮᱥᱨᱟ, ᱥᱚᱱᱟ ᱵᱮᱥᱨᱟ, ᱴᱤᱠᱟᱹ ᱵᱮᱥᱨᱟ᱾ ᱱᱩᱠᱩ ᱵᱮᱥᱨᱟ ᱡᱟᱹᱛᱤ ᱯᱟᱹᱨᱤᱥ ᱦᱚᱲ ᱫᱚ 18 ᱛᱷᱚᱠ ᱨᱮ ᱡᱟᱹᱛᱤ ᱯᱟᱹᱨᱤᱥ ᱫᱚ ᱪᱟᱸᱜᱟ ᱦᱟᱹᱴᱤᱧ ᱟᱠᱟᱱ ᱛᱟᱠᱚᱣᱟ᱾ ᱛᱚ, ᱱᱤᱭᱟᱹ ᱛᱟᱭᱚᱢᱤᱧ ᱵᱟᱲᱟᱭ ᱦᱚᱪᱚ ᱵᱚᱱᱟ, ᱪᱚᱬᱮ ᱡᱟᱹᱛᱤ ᱯᱟᱹᱨᱤᱥ ᱦᱚᱲ ᱫᱚ ᱛᱤᱱᱟᱹᱝ ᱛᱷᱚᱠ ᱨᱮ ᱪᱟᱸᱜᱟ ᱦᱟᱹᱴᱤᱧ ᱟᱠᱟᱱ ᱛᱟᱠᱚᱣᱟ ᱡᱟᱹᱛᱤ ᱯᱟᱹᱨᱤᱥ ᱫᱚ᱾ ᱡᱟᱹᱛ ᱪᱚᱬᱮ, ᱥᱟᱫᱟ ᱪᱚᱬᱮ, ᱢᱟᱹᱡᱷᱤ ᱠᱷᱤᱞᱤ ᱪᱚᱬᱮ, ᱱᱟᱭᱠᱮ ᱪᱚᱬᱮ, ᱠᱟᱰᱟ ᱪᱚᱬᱮ, ᱜᱤᱫᱤ ᱪᱚᱬᱮ, ᱥᱚᱱᱟ ᱪᱚᱬᱮ, ᱦᱟᱺᱰᱤ ᱪᱚᱬᱮ, ᱛᱩᱲᱠᱚ ᱪᱚᱬᱮ, ᱵᱤᱴᱚᱞ ᱪᱚᱬᱮ, ᱦᱟᱱᱛᱮ ᱪᱚᱬᱮ, ᱪᱚᱱᱫᱽᱱᱟ ᱪᱚᱬᱮ, ᱴᱤᱠᱟᱹ ᱪᱚᱬᱮ᱾ ᱪᱚᱬᱮ ᱡᱟᱹᱛᱤ ᱯᱟᱹᱨᱤᱥ ᱦᱚᱲ ᱫᱚ 13 ᱛᱷᱚᱠ ᱨᱮ ᱪᱟᱸᱜᱟ ᱦᱟᱹᱴᱤᱧ ᱟᱠᱟᱱ ᱛᱟᱠᱚᱣᱟ᱾ ᱱᱤᱭᱟᱹ ᱛᱟᱭᱚᱢ ᱤᱧ ᱵᱟᱰᱟᱭ ᱦᱚᱪᱚ ᱯᱮ ᱛᱟᱵᱚᱣᱟ, ᱜᱮᱱᱰᱣᱟᱨ ᱡᱟᱹᱛᱤ ᱯᱟᱹᱨᱤᱥ ᱦᱚᱲ ᱫᱚ ᱛᱤᱱᱟᱹᱝ ᱛᱷᱚᱠ ᱨᱮ ᱡᱟᱹᱛᱤ ᱯᱟᱹᱨᱤᱥ ᱫᱚ ᱪᱟᱸᱜᱟ ᱦᱟᱹᱴᱤᱧ ᱟᱠᱟᱱ ᱛᱟᱠᱚᱣᱟ᱾ ᱡᱟᱹᱛ ᱜᱮᱱᱰᱣᱟᱨ, ᱢᱟᱹᱡᱷᱤ ᱠᱷᱤᱞᱤ ᱜᱮᱱᱰᱣᱟᱨ, ᱱᱟᱭᱠᱮ ᱜᱮᱱᱰᱣᱟᱨ, ᱥᱤᱫᱩᱯ ᱜᱮᱱᱰᱣᱟᱨ, ᱥᱚᱱᱟ ᱜᱮᱱᱰᱣᱟᱨ, ᱨᱚᱜ ᱞᱩᱛᱩᱨ ᱜᱮᱱᱰᱣᱟᱨ, ᱪᱚᱱᱫᱽᱱᱟ ᱜᱮᱱᱰᱣᱟᱨ, ᱜᱤᱫᱤ ᱜᱮᱱᱰᱣᱟᱨ, ᱛᱩᱲᱠᱩ ᱜᱮᱱᱰᱣᱟᱨ, ᱠᱟᱰᱟ ᱜᱮᱱᱰᱣᱟᱨ, ᱥᱟᱫᱟ ᱜᱮᱱᱰᱣᱟᱨ, ᱴᱤᱠᱟᱹ ᱜᱮᱱᱰᱣᱟᱨ᱾ ᱱᱩᱠᱩ ᱜᱮᱱᱰᱣᱟᱨ ᱡᱟᱹᱛᱤ ᱯᱟᱹᱨᱤᱥ ᱦᱚᱲ ᱫᱚ 12 ᱛᱷᱚᱠ ᱨᱮ ᱡᱟᱹᱛᱤ ᱯᱟᱹᱨᱤᱥ ᱫᱚ ᱪᱟᱸᱜᱟ ᱦᱟᱹᱴᱤᱧ ᱟᱠᱟᱱ ᱛᱟᱠᱚᱣᱟ᱾ ᱱᱤᱭᱟᱹ ᱛᱟᱭᱚᱢ ᱤᱧ ᱞᱟᱹᱭ ᱟᱸᱡᱚᱢ ᱟᱵᱚᱱᱟ, ᱵᱟᱰᱟᱭ ᱦᱚᱪᱚ ᱯᱮ ᱛᱟᱵᱚᱣᱟᱹᱧ, ᱯᱟᱹᱣᱨᱤᱭᱟᱹ ᱡᱟᱹᱛᱤ ᱯᱟᱹᱨᱤᱥ ᱦᱚᱲ ᱫᱚ ᱛᱤᱱᱟᱹᱝ ᱛᱷᱚᱠ ᱨᱮ ᱡᱟᱹᱛᱤ ᱯᱟᱹᱨᱤᱥ ᱪᱟᱸᱜᱟ ᱦᱟᱹᱴᱤᱧ ᱟᱠᱟᱱ ᱛᱟᱠᱚᱣᱟ᱾ ᱡᱟᱹᱛ ᱯᱟᱹᱣᱨᱤᱭᱟᱹ, ᱢᱟᱹᱡᱷᱤ ᱠᱷᱤᱞᱤ ᱯᱟᱹᱣᱨᱤᱭᱟᱹ, ᱱᱟᱭᱠᱮ ᱠᱷᱤᱞᱤ ᱯᱟᱹᱣᱨᱤᱭᱟᱹ, ᱥᱟᱫᱟ ᱯᱟᱹᱣᱨᱤᱭᱟᱹ, ᱵᱤᱴᱚᱞ ᱯᱟᱹᱣᱨᱤᱭᱟᱹ, ᱛᱩᱲᱠᱩ ᱯᱟᱹᱣᱨᱤᱭᱟᱹ, ᱪᱩᱱᱫᱩ ᱯᱟᱹᱣᱨᱤᱭᱟᱹ, ᱠᱮᱰᱣᱟᱨ ᱯᱟᱹᱣᱨᱤᱭᱟᱹ, ᱨᱚᱜ ᱞᱩᱛᱩᱨ ᱯᱟᱹᱣᱨᱤᱭᱟᱹ, ᱦᱟᱺᱰᱤ ᱯᱟᱹᱣᱨᱤᱭᱟᱹ, ᱚᱵᱚᱨ ᱯᱟᱹᱣᱨᱤᱭᱟᱹ, ᱡᱩᱜᱤ ᱯᱟᱹᱣᱨᱤᱭᱟᱹ᱾ ᱯᱟᱹᱣᱨᱤᱭᱟᱹ ᱡᱟᱹᱛᱤ ᱯᱟᱹᱨᱤᱥ ᱦᱚᱲ ᱫᱚ 12 ᱛᱷᱚᱠ ᱨᱮ ᱡᱟᱹᱛᱤ ᱯᱟᱹᱨᱤᱥ ᱫᱚ ᱪᱟᱸᱜᱟ ᱦᱟᱹᱴᱤᱧ ᱟᱠᱟᱱ ᱛᱟᱠᱚᱣᱟ᱾ ᱛᱚᱵᱮ ᱞᱟᱦᱟ ᱵᱷᱤᱰᱤᱭᱳ ᱨᱮ ᱜᱟᱞᱚᱪ ᱞᱮᱠᱟᱛᱮ ᱴᱩᱰᱩ ᱡᱟᱹᱛᱤ ᱯᱟᱹᱨᱤᱥ ᱦᱚᱲᱟᱜ ᱵᱟᱹᱧ ᱞᱟᱹᱭ ᱪᱟᱵᱟ ᱞᱮᱫ ᱛᱟᱦᱮᱸᱫ ᱛᱟᱵᱚᱱ, ᱫᱤᱥᱚᱢ ᱦᱚᱲ ᱴᱷᱮᱱ ᱤᱠᱟᱹᱧ ᱠᱷᱚᱡᱚᱜᱼᱟ᱾ ᱛᱮᱦᱮᱧ ᱴᱩᱰᱩ ᱡᱟᱹᱛᱤ ᱯᱟᱹᱨᱤᱥ ᱛᱤᱱᱟᱹᱝ ᱛᱷᱚᱠ ᱨᱮ ᱪᱟᱸᱜᱟ ᱦᱟᱹᱴᱤᱧ ᱟᱠᱟᱱᱟ, ᱚᱱᱟ ᱫᱩᱥᱨᱟᱹ ᱞᱮᱠᱟᱛᱤᱧ ᱞᱟᱹᱭ ᱛᱟᱵᱚ᱾ ᱴᱩᱰᱩ ᱯᱟᱹᱨᱤᱥ ᱦᱚᱲᱟᱜ ᱡᱟᱹᱛᱤ ᱯᱟᱹᱨᱤᱥ ᱫᱚ ᱡᱟᱹᱛ ᱴᱩᱰᱩ, ᱥᱟᱸᱜᱮ ᱴᱩᱰᱩ, ᱴᱷᱩᱴᱠᱩᱨ ᱴᱩᱰᱩ, ᱥᱟᱫᱟ ᱞᱩᱜᱽᱲᱤ ᱴᱩᱰᱩ, ᱞᱟᱴ ᱴᱩᱰᱩ, ᱜᱚᱞᱜᱟ ᱴᱩᱰᱩ, ᱟᱜ ᱴᱩᱰᱩ, ᱥᱚᱱᱟᱨᱤ ᱴᱩᱰᱩ, ᱞᱩᱠᱩᱭ ᱴᱩᱰᱩ, ᱟᱰᱞᱮ ᱴᱩᱰᱩ, ᱨᱟᱹᱥᱠᱟᱹᱣ ᱴᱩᱰᱩ, ᱪᱤᱜᱤ ᱴᱩᱰᱩ, ᱵᱩᱨᱩ ᱴᱩᱰᱩ, ᱚᱝᱜᱟᱨᱤᱭᱟᱹ ᱴᱩᱰᱩ, ᱡᱩᱜᱤ ᱴᱩᱰᱩ, ᱦᱟᱺᱰᱤ ᱴᱩᱰᱩ, ᱵᱟᱹᱪᱷᱤ ᱴᱩᱰᱩ, ᱵᱮᱥᱣᱟᱨ ᱴᱩᱰᱩ, ᱠᱟᱹᱣᱰᱤᱭᱟᱹ ᱴᱩᱰᱩ, ᱥᱤᱝᱜᱟᱹᱨ ᱴᱩᱰᱩ᱾ ᱴᱩᱰᱩ ᱡᱟᱹᱛᱤ ᱯᱟᱹᱨᱤᱥ ᱦᱚᱲ ᱫᱚ 20 ᱜᱚᱴᱟᱝ ᱛᱷᱚᱠ ᱨᱮ ᱡᱟᱹᱛᱤ ᱯᱟᱹᱨᱤᱥ ᱫᱚ ᱪᱟᱸᱜᱟ ᱦᱟᱹᱴᱤᱧ ᱟᱠᱟᱱ ᱛᱟᱠᱚᱣᱟ᱾ ᱛᱚᱵᱮ ᱛᱮᱦᱮᱧ ᱟᱵᱚ ᱵᱚᱱ ᱵᱟᱰᱟᱭ ᱠᱮᱜᱼᱟ ᱥᱟᱱᱛᱟᱲ ᱥᱟᱶᱛᱟ ᱨᱮᱭᱟᱜ 12 ᱜᱚᱴᱟᱝ ᱡᱟᱹᱛᱤ ᱯᱟᱹᱨᱤᱥ ᱨᱮ ᱱᱩᱱᱟᱹᱝ ᱞᱮᱠᱟᱛᱮ ᱡᱮ ᱡᱟᱦᱟᱨᱟᱜ ᱡᱟᱹᱛᱤ ᱯᱟᱹᱨᱤᱥ ᱪᱟᱸᱜᱟ ᱦᱟᱹᱴᱤᱧ ᱟᱠᱟᱱ ᱛᱟᱠᱚᱣᱟ᱾ ᱛᱚᱵᱮ ᱵᱟᱥᱠᱮ ᱦᱚᱲᱟᱜ ᱡᱟᱹᱛᱤ ᱯᱟᱹᱨᱤᱥ ᱫᱚ ᱩᱛᱤ ᱥᱩᱛᱤ ᱜᱮ ᱰᱷᱮᱨᱟ, 22 ᱜᱚᱴᱟᱝ ᱛᱷᱚᱠ ᱨᱮ ᱡᱟᱹᱛᱤ ᱯᱟᱹᱨᱤᱥ ᱫᱚ ᱦᱟᱹᱴᱤᱧ ᱟᱠᱟᱱ ᱛᱟᱠᱚᱣᱟ᱾ ᱟᱨ ᱡᱷᱚᱛᱚ ᱠᱷᱚᱱ ᱫᱚ ᱠᱚᱢ ᱡᱟᱹᱛᱤ ᱯᱟᱹᱨᱤᱥ ᱦᱟᱹᱴᱤᱧ ᱛᱷᱚᱠ ᱛᱟᱠᱚ ᱫᱚ ᱦᱟᱸᱥᱫᱟ ᱦᱚᱲ ᱠᱚᱣᱟᱜ ᱡᱟᱹᱛᱤ ᱯᱟᱹᱨᱤᱥ ᱠᱚᱢ ᱧᱚᱜ ᱨᱮ ᱪᱟᱸᱜᱟ ᱦᱟᱹᱴᱤᱧ ᱟᱠᱟᱱ ᱛᱟᱠᱚᱣᱟ᱾ ᱩᱱᱠᱩ ᱫᱚ 11 ᱛᱷᱚᱠ ᱨᱮ ᱡᱟᱹᱛᱤ ᱯᱟᱹᱨᱤᱥ ᱦᱟᱹᱴᱤᱧ ᱟᱠᱟᱱ ᱛᱟᱠᱚᱣᱟ᱾ ᱥᱟᱱᱟᱢ ᱠᱚᱴᱷᱮᱱ ᱜᱮ ᱛᱮᱦᱮᱧ ᱱᱚᱣᱟ ᱠᱟᱛᱷᱟᱧ ᱨᱚᱲᱟ, ᱢᱟᱲᱟᱝ ᱨᱮᱦᱚᱸ ᱱᱚᱣᱟ ᱠᱟᱛᱷᱟ ᱞᱤᱧ ᱞᱟᱹᱭ ᱞᱮᱜᱼᱟ᱾ ᱡᱟᱹᱛᱤ ᱯᱟᱹᱨᱤᱥ, ᱯᱟᱹᱨᱤᱥ ᱯᱟᱹᱨᱤᱥ ᱟᱱᱟᱱᱤᱭᱟᱹ ᱫᱚ ᱦᱟᱯᱲᱟᱢ ᱠᱚᱣᱟᱜ ᱞᱟᱹᱭ ᱞᱮᱠᱟᱛᱮ ᱢᱟᱱᱟ ᱜᱮᱭᱟ᱾ ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱜᱟᱞᱚᱪ ᱫᱚ ᱥᱟᱱᱟᱢ ᱠᱚᱴᱷᱮᱱ ᱠᱷᱚᱱ ᱜᱮ ᱵᱤᱫᱟᱹᱭ ᱡᱚᱦᱟᱨ ᱞᱤᱧ ᱦᱟᱛᱟᱣᱟ᱾